ᱟᱠᱟᱥᱵᱟᱱᱤ ᱠᱳᱞᱠᱟᱛᱟ᱾ ᱮᱦᱚᱵ ᱮᱱᱟ ᱥᱟᱱᱛᱟᱲᱤ ᱟᱠᱷᱲᱟ 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱛᱮᱦᱮᱧ ᱟᱠᱷᱲᱟ ᱨᱮᱭᱟᱜ ᱮᱛᱚᱦᱚᱵ ᱨᱮᱫᱚ ᱟᱸᱡᱚᱢ ᱛᱟᱵᱚᱱ ᱯᱮ ᱵᱟᱹᱨᱥᱟᱹ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱡᱷᱤᱠᱟᱹ ᱫᱚᱝ ᱥᱮᱨᱮᱧ᱾ ᱥᱮᱨᱮᱧ ᱨᱮᱫᱚ ᱥᱟᱹᱨᱯᱟᱹᱢᱩᱱᱤ ᱥᱚᱨᱮᱱ ᱟᱨ ᱥᱩᱱᱫᱚᱨᱤ ᱦᱟᱸᱥᱫᱟ᱾ ᱵᱟᱹᱨᱥᱟᱹ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱡᱷᱤᱠᱮ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱥᱟᱹᱨᱯᱟᱹᱢᱩᱱᱤ ᱥᱚᱨᱮᱱ ᱟᱨ ᱥᱩᱱᱫᱚᱨᱤ ᱦᱟᱸᱥᱫᱟ᱾ ᱱᱤᱛᱚᱜ ᱫᱚ ᱠᱷᱚᱵᱚᱨ᱾ ᱟᱠᱟᱥᱵᱟᱱᱤ, ᱠᱳᱞᱠᱟᱛᱟ᱾ ᱠᱷᱚᱵᱚᱨ ᱯᱟᱲᱦᱟᱣᱮᱫ ᱟᱹᱧ ᱚᱞᱚᱠ ᱥᱚᱨᱮᱱ᱾ ᱫᱤᱥᱚᱢ ᱜᱚᱢᱠᱮ ᱢᱟᱱᱚᱛᱤᱭᱟᱹ ᱫᱨᱚᱯᱚᱫᱤ ᱢᱩᱨᱢᱩ ᱛᱮᱦᱮᱧ ᱢᱚᱦᱟᱨᱟᱥᱴᱨᱚ ᱯᱚᱱᱚᱛ ᱱᱟᱜᱽᱯᱩᱨ ᱨᱮ ᱨᱟᱥᱴᱨᱚ ᱥᱚᱱᱛᱚ ᱛᱩᱠᱫᱳᱡᱤ ᱢᱚᱦᱟᱨᱟᱡᱽ ᱱᱟᱜᱽᱯᱩᱨ ᱡᱮᱜᱮᱛ ᱵᱤᱨᱫᱟᱹᱜᱟᱲ ᱨᱮᱭᱟᱜ 111 ᱟᱱᱟᱜ ᱦᱮᱞᱢᱮᱞ ᱨᱮ ᱥᱮᱞᱮᱫ ᱠᱟᱛᱮ ᱟᱡᱟᱜ ᱞᱮᱠᱪᱟᱨ ᱨᱮ ᱱᱮᱵᱮᱛᱟᱨ ᱟᱱᱟᱜ ᱴᱮᱠᱱᱳᱞᱚᱡᱤ ᱢᱮᱱᱮᱫ ᱠᱟᱹᱨᱤᱜᱚᱞ ᱟᱨᱴᱤᱯᱷᱤᱥᱤᱭᱟᱞ ᱤᱱᱴᱮᱞᱤᱡᱮᱱᱥ ᱥᱮ ᱠᱨᱤᱛᱛᱤᱢ ᱵᱩᱫᱽᱫᱷᱤᱢᱚᱛᱛᱟ ᱫᱚ ᱢᱟᱱᱣᱟ ᱡᱤᱭᱚᱱ ᱠᱷᱟᱸᱰᱟᱣ ᱦᱚᱨᱟ ᱟᱹᱰᱤ ᱟᱞᱜᱟᱣ ᱟᱠᱟᱫᱟ ᱢᱮᱱᱛᱮᱭ ᱢᱮᱱ ᱟᱠᱟᱫᱟ᱾ ᱢᱮᱱᱠᱷᱟᱱ ᱰᱤᱯ ᱯᱷᱮᱠ ᱞᱮᱠᱟᱱ ᱯᱨᱚᱡᱩᱠᱛᱤ ᱫᱚ ᱥᱟᱶᱛᱟ ᱥᱚᱢᱟᱡᱽ ᱨᱮ ᱵᱚᱛᱚᱨᱟᱱ ᱟᱹᱠᱷᱤᱨᱮ ᱥᱟᱢᱟᱝ ᱮᱫ ᱠᱟᱱᱟ ᱟᱨ ᱱᱚᱣᱟ ᱫᱤᱥᱟᱹ ᱥᱟᱱᱟᱢ ᱠᱚᱴᱷᱮᱱ ᱟᱯᱲᱮᱭᱟᱜ ᱵᱩᱨᱫᱷᱤ ᱟᱹᱠᱤᱞ ᱱᱟᱯᱟᱭ ᱠᱟᱹᱢᱤ ᱨᱮᱜᱮ ᱵᱮᱣᱦᱟᱨ ᱞᱟᱹᱜᱤᱫ ᱩᱱᱤ ᱫᱚᱭ ᱫᱳ ᱫᱮᱞᱟᱣ ᱟᱠᱟᱫᱟ᱾ ᱱᱟᱜᱽᱯᱩᱨ ᱨᱟᱥᱴᱨᱚ ᱥᱚᱱᱛᱚ ᱛᱩᱠᱫᱳᱡᱤ ᱢᱚᱦᱟᱨᱟᱡᱽ ᱡᱮᱜᱮᱛ ᱵᱤᱨᱫᱟᱹᱜᱟᱲ ᱨᱮᱭᱟᱜ ᱚᱱᱟ 100 ᱥᱮᱨᱢᱟ ᱯᱩᱨᱟᱹᱣ ᱢᱤᱫᱩᱱ ᱨᱮ ᱢᱚᱦᱟᱨᱟᱥᱴᱨᱚ ᱯᱚᱱᱚᱛ ᱨᱤᱱᱤᱡ ᱯᱚᱱᱚᱛ ᱜᱚᱢᱠᱮ ᱢᱟᱱᱚᱛᱟᱱ ᱨᱚᱢᱮᱥ ᱵᱤᱭᱟᱥ, ᱠᱮᱱᱫᱨᱤᱭᱚ ᱢᱚᱱᱛᱨᱤ ᱱᱤᱛᱤᱱ ᱜᱚᱰᱠᱚᱨᱤ, ᱢᱚᱦᱟᱨᱟᱥᱴᱨᱚ ᱯᱚᱱᱚᱛ ᱨᱤᱱᱤᱡ ᱥᱚᱦᱮᱫ ᱢᱩᱠᱷᱤᱭᱟᱹ ᱢᱚᱱᱛᱨᱤ ᱫᱮᱵᱮᱱᱫᱨᱚ ᱯᱷᱚᱲᱱᱚᱵᱤᱥ ᱮᱢᱟᱱ ᱥᱮᱴᱮᱨ ᱠᱚ ᱛᱟᱦᱮᱸ ᱠᱟᱱᱟ᱾ ᱥᱚᱦᱮᱫ ᱫᱤᱥᱚᱢ ᱜᱚᱢᱠᱮ ᱢᱟᱱᱚᱛᱟᱱ ᱡᱚᱜᱽᱫᱤᱯ ᱫᱷᱚᱱᱠᱷᱚᱲ ᱛᱮᱦᱮᱧ ᱱᱟᱣᱟ ᱫᱤᱞᱞᱤ ᱨᱮᱭᱟᱜ ᱟᱠᱟᱥᱵᱟᱱᱤ ᱛᱟᱞᱟᱛᱮ ᱫᱤᱥᱚᱢ ᱨᱤᱱᱤᱡ ᱯᱳᱭᱞᱳ ᱨᱟᱥᱴᱨᱚᱯᱚᱛᱤ ᱥᱮ ᱫᱤᱥᱚᱢ ᱜᱚᱢᱠᱮ ᱰᱚᱠᱴᱚᱨ ᱨᱟᱡᱮᱱᱫᱨᱚ ᱯᱨᱚᱥᱟᱫᱽ ᱩᱱᱩᱭᱦᱟᱹᱨ ᱫᱤᱥᱟᱹ ᱟᱡᱟᱜ ᱞᱮᱠᱪᱟᱨ ᱨᱮᱭ ᱢᱮᱱ ᱟᱠᱟᱫᱟ, ᱵᱷᱟᱨᱚᱛ ᱱᱤᱛ ᱚᱠᱛᱚ ᱨᱮ ᱡᱮᱜᱮᱛ ᱨᱮᱭᱟᱜ ᱢᱚᱬᱮᱭᱟᱱ ᱢᱟᱨᱟᱝ ᱠᱟᱹᱣᱰᱤ ᱟᱹᱨᱤ ᱟᱱᱟᱜ ᱫᱤᱥᱚᱢ ᱞᱮᱠᱟᱛᱮ ᱛᱮᱸᱜᱚ ᱠᱮᱴᱮᱡ ᱟᱠᱟᱱᱟ ᱟᱨ ᱚᱱᱟ ᱫᱚ ᱫᱤᱥᱚᱢ ᱨᱮᱱ ᱢᱟᱹᱱᱢᱤᱭᱟᱜ ᱟᱹᱰᱤᱜᱟᱱ ᱠᱷᱟᱴᱟᱣ ᱫᱟᱲᱮ ᱛᱮᱜᱮ ᱜᱟᱱ ᱟᱠᱟᱱᱟ᱾ ᱱᱤᱛ ᱜᱚᱴᱟ ᱫᱷᱟᱹᱨᱛᱤ ᱡᱟᱠᱟᱛ ᱢᱟᱹᱱᱢᱤ ᱜᱮ ᱵᱷᱟᱨᱚᱛ ᱫᱤᱥᱚᱢᱟᱜ ᱠᱟᱛᱷᱟ ᱟᱸᱡᱚᱢ ᱥᱟᱱᱟᱭᱮᱫ ᱠᱚᱣᱟ ᱢᱮᱱᱛᱮ ᱩᱱᱤᱭ ᱥᱚᱫᱚᱨ ᱟᱠᱟᱫᱟ᱾ ᱡᱤ-20 ᱦᱮᱞᱢᱮᱞ ᱨᱮ ᱟᱯᱷᱨᱤᱠᱟ ᱤᱭᱩᱱᱤᱭᱚᱱ ᱫᱤᱥᱚᱢ ᱠᱚᱣᱟᱜ ᱥᱮᱱᱮᱞᱮᱫ ᱵᱷᱟᱨᱚᱛᱟᱜ ᱟᱹᱭᱩᱨ ᱛᱮᱜᱮ ᱜᱚᱴᱟᱣ ᱟᱠᱟᱱᱟ᱾ ᱵᱷᱟᱨᱚᱛ ᱨᱮ ᱰᱤᱡᱤᱴᱟᱞ ᱞᱮᱱᱫᱮᱱ ᱟᱨ ᱥᱟᱛᱟᱢ ᱨᱮᱭᱟᱜ ᱩᱛᱱᱟᱹᱣ ᱨᱮ ᱵᱷᱟᱨᱚᱛ ᱫᱚ ᱢᱤᱫ ᱱᱟᱣᱟ ᱫᱤᱥᱟᱹᱭ ᱩᱫᱩᱜ ᱟᱠᱟᱫᱟ ᱟᱨ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤᱭᱟᱜ ᱢᱚᱱ ᱠᱤ ᱵᱟᱛ ᱟᱠᱷᱲᱟ ᱫᱚ ᱱᱤᱛ ᱚᱠᱛᱚ ᱨᱮ ᱡᱚᱱ ᱠᱤ ᱵᱟᱛ ᱢᱮᱱᱮ ᱫᱤᱥᱩᱣᱟᱹ ᱠᱚᱣᱟᱜ ᱜᱮ ᱠᱟᱛᱷᱟ ᱠᱟᱱᱟ ᱢᱮᱱᱛᱮ ᱩᱱᱤᱭ ᱧᱩᱢ ᱛᱚᱨᱟᱣ ᱟᱠᱟᱫᱟ᱾ ᱱᱟᱣᱟ ᱫᱤᱞᱞᱤ ᱨᱮᱭᱟᱜ ᱟᱠᱟᱥᱵᱟᱱᱤ ᱛᱟᱞᱟᱛᱮ ᱥᱟᱯᱲᱟᱣ ᱛᱮᱦᱮᱧᱟᱜ ᱚᱱᱟ ᱟᱠᱷᱲᱟ ᱨᱮ ᱯᱨᱚᱥᱟᱨ ᱵᱷᱟᱨᱚᱛᱤ ᱨᱤᱱᱤᱡ ᱢᱩᱠᱷᱤᱭᱟᱹ ᱚᱯᱷᱤᱥᱟᱨ ᱢᱮᱱᱮ ᱥᱤᱤᱳ ᱢᱟᱱᱚᱛᱟᱱ ᱜᱳᱣᱨᱚᱵ ᱫᱤᱵᱮᱫᱤ, ᱠᱷᱚᱵᱚᱨ ᱵᱤᱵᱷᱟᱜᱽ ᱨᱤᱱᱤᱡ ᱢᱩᱠᱷᱤᱭᱟᱹ ᱰᱚᱠᱴᱚᱨ ᱵᱚᱥᱩᱫᱷᱟ ᱜᱩᱯᱛᱟ ᱮᱢᱟᱱ ᱥᱮᱴᱮᱨ ᱠᱚ ᱛᱟᱦᱮᱸ ᱠᱟᱱᱟ᱾ ᱢᱚᱫᱽᱫᱷᱚᱯᱨᱚᱫᱮᱥ, ᱪᱷᱚᱛᱛᱤᱥᱜᱚᱲ, ᱨᱟᱡᱚᱥᱛᱷᱟᱱ ᱟᱨ ᱛᱮᱞᱮᱝᱜᱟᱱᱟ ᱯᱚᱱᱚᱛ ᱵᱤᱫᱷᱟᱱ ᱥᱚᱵᱷᱟ ᱵᱟᱪᱷᱱᱟᱣ ᱨᱮᱭᱟᱜ ᱟᱛᱟᱝ ᱟᱠᱟᱱ ᱵᱷᱳᱴ ᱠᱚᱫᱚ ᱜᱟᱯᱟ ᱢᱮᱱᱮ 3 ᱰᱤᱥᱮᱢᱵᱚᱨ ᱞᱮᱠᱷᱟᱜᱼᱟ᱾ ᱢᱮᱱᱠᱷᱟᱱ ᱢᱤᱡᱳᱨᱟᱢ ᱯᱚᱱᱚᱛ ᱵᱤᱫᱷᱟᱱ ᱥᱚᱵᱷᱟ ᱵᱟᱪᱷᱱᱟᱣ ᱨᱮᱭᱟᱜ ᱵᱷᱳᱴ ᱞᱮᱠᱷᱟ ᱫᱚ ᱟᱭᱢᱟ ᱫᱚᱞ ᱯᱟᱦᱴᱟ ᱠᱷᱚᱱ ᱜᱟᱯᱟ ᱵᱟᱝ ᱞᱮᱠᱷᱟᱜ ᱢᱟ, ᱚᱱᱟ ᱨᱮᱭᱟᱜ ᱱᱮᱦᱚᱨ ᱦᱚᱛᱮᱛᱮ ᱢᱮᱭᱟᱝ ᱚᱛᱮ ᱢᱟᱦᱟ ᱢᱮᱱᱮ 4 ᱰᱤᱥᱮᱢᱵᱚᱨ ᱦᱤᱞᱳᱜ ᱞᱮᱠᱷᱟᱜᱼᱟ ᱢᱮᱱᱛᱮ ᱵᱟᱪᱷᱚᱱ ᱠᱚᱢᱤᱥᱚᱱ ᱫᱚ ᱥᱤᱫᱽᱫᱷᱟᱱᱛᱚᱭ ᱦᱟᱛᱟᱣ ᱟᱠᱟᱫᱟ᱾ ᱛᱮᱞᱮᱝᱜᱟᱱᱟ ᱯᱚᱱᱚᱛ ᱨᱮ ᱞᱮᱠᱷᱟ ᱢᱳᱴ 49 ᱜᱚᱴᱟᱝ ᱵᱷᱳᱴ ᱞᱮᱠᱷᱟ ᱛᱟᱞᱢᱟ ᱢᱩᱫᱽᱨᱮ 14 ᱜᱚᱴᱟᱝ ᱫᱚ ᱢᱮᱱᱟᱜᱼᱟ ᱦᱟᱭᱫᱨᱟᱵᱟᱫᱽ ᱡᱮᱞᱟ ᱨᱮ, ᱯᱩᱱ ᱜᱚᱴᱟᱝ ᱫᱚ ᱢᱮᱱᱟᱜᱼᱟ ᱨᱟᱱᱟᱜᱟᱨᱮᱰᱰᱤ ᱡᱮᱞᱟ ᱨᱮ᱾ ᱮᱛᱚᱢᱟᱱᱟᱜ ᱵᱷᱳᱴ ᱞᱮᱠᱷᱟ ᱛᱟᱞᱢᱟ ᱠᱚᱫᱚ 31 ᱜᱚᱴᱟᱝ ᱡᱮᱞᱟ ᱠᱚ ᱨᱮᱭᱟᱜ ᱥᱚᱫᱚᱨ ᱨᱮ ᱛᱮᱭᱟᱨ ᱟᱠᱟᱱᱟ᱾ ᱛᱮᱞᱮᱝᱜᱟᱱᱟ ᱯᱚᱱᱚᱛ ᱨᱮ ᱵᱷᱳᱴ ᱞᱮᱠᱷᱟ ᱫᱤᱥᱟᱹ ᱯᱩᱱ ᱠᱳᱢᱯᱟᱱᱤ ᱫᱳᱜ ᱫᱟᱨᱟᱢ ᱯᱷᱟᱹᱫ ᱠᱚ ᱟᱛᱮ ᱯᱮ ᱟᱱᱟᱜ ᱛᱷᱟᱨ ᱨᱮᱱᱟᱜ ᱟᱹᱰᱤ ᱠᱚᱰᱨᱟ ᱫᱳᱜ ᱫᱟᱨᱟᱢ ᱯᱟᱱᱛᱷᱟ ᱥᱟᱯᱲᱟᱣ ᱟᱠᱟᱱᱟ ᱢᱮᱱᱛᱮ ᱵᱟᱰᱟᱭᱚᱜ ᱠᱟᱱᱟ᱾ ᱢᱚᱫᱽᱫᱷᱚᱯᱨᱚᱫᱮᱥ, ᱪᱷᱚᱛᱛᱤᱥᱜᱚᱲ, ᱨᱟᱡᱚᱥᱛᱷᱟᱱ, ᱛᱮᱞᱮᱝᱜᱟᱱᱟ, ᱱᱚᱣᱟ ᱠᱚ ᱯᱩᱱ ᱜᱚᱴᱟᱝ ᱯᱚᱱᱚᱛ ᱵᱤᱫᱷᱟᱱ ᱥᱚᱵᱷᱟ ᱵᱟᱪᱷᱱᱟᱣ ᱨᱮᱭᱟᱜ ᱚᱨᱡᱚ ᱤᱫᱤ ᱠᱟᱛᱮ ᱮᱠᱡᱤᱴ ᱯᱳᱞ ᱨᱮ ᱡᱷᱚᱛᱚᱢ ᱨᱟᱡᱽᱟᱹᱨᱤ ᱛᱟᱞᱟᱨᱮ ᱵᱷᱳᱴ ᱞᱟᱹᱲᱦᱟᱹᱭ ᱫᱚ ᱟᱹᱰᱤ ᱡᱚᱢᱠᱟᱣ ᱟᱠᱟᱱᱟ ᱢᱮᱱᱛᱮ ᱟᱭ ᱩᱢᱟᱹᱱᱚᱜ ᱠᱟᱱᱟ᱾ ᱯᱟᱨᱞᱟᱢᱮᱱᱴ ᱢᱮᱱᱮ ᱥᱚᱝᱥᱚᱫ ᱨᱮᱭᱟᱜ ᱨᱟᱵᱟᱝ ᱢᱟᱦᱟᱨᱤ ᱫᱩᱯᱲᱩᱵ ᱢᱮᱭᱟᱝ 4 ᱰᱤᱥᱮᱢᱵᱚᱨ ᱢᱟᱹᱦᱤᱛ ᱦᱤᱞᱳᱜ ᱠᱷᱚᱱ ᱮᱛᱚᱦᱚᱵᱚᱜᱼᱟ᱾ ᱯᱟᱨᱞᱟᱢᱮᱱᱴ ᱨᱮᱭᱟᱜ ᱨᱟᱵᱟᱝ ᱢᱟᱦᱟᱨᱤ ᱫᱩᱯᱲᱩᱵ ᱡᱟᱛᱮ ᱱᱟᱯᱟᱭ ᱛᱮ ᱪᱟᱜ ᱪᱟᱞᱟᱣ ᱜᱟᱱᱚᱜ, ᱚᱱᱟ ᱫᱤᱥᱟᱹ ᱥᱚᱝᱥᱚᱫ ᱥᱟᱛᱟᱢ ᱨᱤᱱᱤᱡ ᱢᱚᱱᱛᱨᱤ ᱯᱨᱚᱦᱞᱟᱫ ᱡᱳᱥᱤ ᱥᱚᱨᱠᱟᱨ ᱯᱟᱦᱴᱟ ᱠᱷᱚᱱ ᱛᱮᱦᱮᱧ ᱡᱷᱚᱛᱚᱢ ᱨᱟᱡᱽᱟᱹᱨᱤ ᱫᱚᱞ ᱠᱚ ᱟᱛᱮ ᱢᱤᱫ ᱫᱩᱯᱲᱩᱵ ᱮ ᱰᱟᱠᱮ ᱞᱮᱫᱟ᱾ ᱫᱩᱯᱲᱩᱵ ᱨᱮᱭᱟᱜ ᱯᱳᱭᱞᱳ ᱢᱟᱦᱟ ᱢᱮᱱᱮ ᱚᱛᱮ ᱢᱟᱦᱟ ᱦᱤᱞᱳᱜ ᱮᱛᱷᱤᱠᱥ ᱠᱚᱢᱤᱴᱤ ᱫᱚ ᱛᱨᱤᱱᱚᱢᱩᱞ ᱠᱚᱝᱜᱨᱮᱥ ᱮᱢᱯᱤ ᱢᱚᱦᱩᱣᱟ ᱢᱚᱭᱛᱨᱚ ᱵᱤᱨᱩᱫᱽ ᱨᱮ ᱠᱟᱹᱣᱰᱤ ᱵᱚᱫᱚᱞ ᱛᱮ ᱞᱟᱹᱞᱤᱥ ᱤᱫᱤ ᱠᱟᱛᱮ ᱢᱤᱫ ᱨᱤᱯᱳᱨᱴ ᱞᱳᱠᱥᱚᱵᱷᱟ ᱥᱮ ᱫᱮᱥ ᱫᱚᱨᱵᱟᱨ ᱨᱮ ᱥᱟᱢᱟᱝᱚᱜᱼᱟ᱾ ᱤᱱᱟᱹ ᱵᱮᱜᱚᱨ ᱵᱷᱟᱨᱚᱛᱤᱭᱚ ᱱᱮᱭ ᱥᱚᱝᱦᱤᱛᱟ 2023 ᱤᱫᱤ ᱠᱟᱛᱮ ᱥᱚᱝᱥᱚᱫᱤᱭᱚ ᱠᱚᱢᱤᱴᱤᱭᱟᱜ ᱨᱤᱯᱳᱨᱴ, ᱫᱤᱥᱚᱢ ᱱᱟᱜᱽᱨᱟᱦᱤᱭᱟᱹ ᱨᱩᱠᱷᱤᱭᱟᱹ ᱥᱚᱝᱦᱤᱛᱟ 2023 ᱟᱨ ᱵᱷᱟᱨᱚᱛᱤᱭᱚ ᱥᱟᱠᱠᱷᱚ ᱵᱤᱞ 2023 ᱦᱚᱸ ᱥᱚᱝᱥᱚᱫ ᱨᱮᱭᱟᱜ ᱫᱩᱯᱲᱩᱵ ᱨᱮ ᱥᱟᱢᱟᱝᱚᱜᱼᱟ᱾ ᱯᱟᱨᱞᱟᱢᱮᱱᱴ ᱨᱮᱭᱟᱜ ᱨᱟᱵᱟᱝ ᱢᱟᱦᱟᱨᱤ ᱫᱩᱯᱲᱩᱵ ᱜᱟᱯᱟᱞᱢᱟᱨᱟᱣ ᱫᱚ ᱫᱟᱨᱟᱠᱟᱱ 22 ᱰᱤᱥᱮᱢᱵᱚᱨ ᱦᱟᱹᱵᱤᱡ ᱛᱚᱸᱜᱮ ᱛᱟᱦᱮᱱᱟ᱾ ᱯᱚᱱᱚᱛ ᱢᱩᱠᱷᱤᱭᱟᱹ ᱵᱟᱪᱷᱚᱱ ᱚᱯᱷᱤᱥᱟᱨ ᱟᱨᱤᱡ ᱟᱯᱷᱛᱟᱵ ᱛᱮᱦᱮᱧ ᱠᱷᱚᱱ ᱵᱟᱨ ᱢᱟᱦᱟᱨᱤ ᱥᱟᱸᱜᱷᱟᱨ ᱨᱮ ᱩᱛᱛᱚᱨ ᱵᱚᱝᱜᱚ ᱨᱮᱭᱟᱜ ᱛᱩᱨᱩᱭ ᱜᱚᱴᱟᱝ ᱡᱮᱞᱟᱭ ᱢᱚᱦᱰᱟᱣ ᱟᱠᱟᱱᱟ᱾ ᱵᱷᱳᱴᱟᱨ ᱞᱤᱥᱴ ᱤᱫᱤ ᱠᱟᱛᱮ ᱵᱤᱨᱳᱫᱷᱤ ᱫᱚᱞ ᱠᱚᱣᱟᱜ ᱞᱟᱹᱞᱤᱥ ᱫᱤᱥᱟᱹ ᱯᱚᱱᱚᱛ ᱵᱟᱪᱷᱚᱱ ᱠᱚᱢᱤᱥᱚᱱ ᱯᱟᱦᱴᱟ ᱠᱷᱚᱱ ᱡᱷᱚᱛᱚᱢ ᱡᱮᱞᱟ ᱠᱚᱨᱮᱱᱟᱜ ᱵᱷᱳᱴᱟᱨ ᱞᱤᱥᱴ ᱥᱩᱫᱷᱟᱹᱨ ᱨᱮᱱᱟᱜ ᱠᱟᱹᱢᱤ ᱦᱚᱨᱟ ᱟᱹᱰᱤ ᱠᱚᱰᱨᱟ ᱱᱚᱡᱚᱨᱫᱟᱨᱤ ᱛᱟᱞᱟᱛᱮ ᱠᱚᱨᱟᱣᱚᱜ ᱠᱟᱱᱟ᱾ ᱱᱤᱛ ᱦᱟᱹᱵᱤᱡ ᱛᱮ ᱩᱛᱛᱚᱨ ᱟᱨ ᱫᱚᱠᱠᱷᱤᱱ 24 ᱯᱚᱨᱜᱚᱱᱟ ᱡᱮᱞᱟ ᱨᱮ ᱵᱷᱳᱴᱟᱨ ᱞᱤᱥᱴ ᱥᱩᱫᱷᱟᱹᱨ ᱨᱮᱱᱟᱜ ᱠᱟᱹᱢᱤ ᱫᱚ ᱥᱟᱹᱛ ᱟᱠᱟᱱᱟ᱾ ᱢᱮᱱ ᱛᱚᱨᱟ ᱜᱟᱱᱚᱜᱼᱟ, ᱯᱟᱨᱚᱢᱮᱱ 1 ᱱᱚᱵᱷᱮᱢᱵᱚᱨ ᱦᱤᱞᱳᱜ ᱠᱷᱚᱱ ᱫᱟᱨᱟᱠᱟᱱ 9 ᱰᱤᱥᱮᱢᱵᱚᱨ ᱢᱟᱹᱦᱤᱛ ᱦᱟᱹᱵᱤᱡ ᱵᱩᱛᱷ ᱠᱮ ᱵᱩᱛᱷ ᱵᱷᱳᱴᱟᱨ ᱞᱤᱥᱴ ᱤᱫᱤ ᱠᱟᱛᱮ ᱥᱟᱱᱟᱢ ᱞᱮᱠᱟᱱᱟᱜ ᱠᱟᱹᱢᱤ ᱛᱚᱸᱜᱮ ᱢᱮᱱᱟᱜ ᱟᱠᱟᱫᱟ᱾ ᱦᱟᱯᱛᱟ ᱨᱮᱭᱟᱜ ᱧᱩᱦᱩᱢ ᱟᱨ ᱥᱤᱸᱜᱮ ᱢᱟᱦᱟ ᱦᱤᱞᱚᱜ ᱫᱚ ᱡᱩᱫᱟᱹ ᱠᱟᱭᱛᱮ ᱵᱷᱳᱴᱟᱨ ᱞᱤᱥᱴ ᱥᱩᱫᱷᱟᱹᱨ ᱟᱱᱟᱜ ᱠᱟᱹᱢᱤ ᱠᱚᱨᱟᱣᱚᱜ ᱠᱟᱱᱟ᱾ ᱠᱳᱞᱠᱟᱛᱟ ᱯᱩᱞᱤᱥ ᱠᱚᱱᱥᱴᱮᱵᱚᱞ ᱟᱨ ᱞᱮᱰᱤ ᱠᱚᱱᱥᱴᱮᱵᱚᱞ ᱦᱩᱫᱟᱹ ᱞᱟᱹᱜᱤᱫ ᱜᱟᱯᱟ ᱥᱟᱯᱲᱟᱣ ᱟᱠᱟᱱ ᱵᱤᱱᱤᱰ ᱫᱤᱥᱟᱹ ᱠᱟᱛᱮ ᱠᱳᱞᱠᱟᱛᱟ ᱢᱮᱴᱨᱳ ᱨᱮᱞ ᱫᱚ ᱵᱟᱹᱲᱛᱤ ᱠᱟᱭᱛᱮ ᱢᱮᱴᱨᱳ ᱨᱮᱞ ᱜᱟᱹᱰᱤ ᱪᱟᱪᱟᱞᱟᱣᱟᱭ ᱢᱮᱱᱛᱮ ᱠᱳᱞᱠᱟᱛᱟ ᱢᱮᱴᱨᱳ ᱨᱮᱞ ᱯᱟᱦᱴᱟ ᱠᱷᱚᱱ ᱥᱚᱫᱚᱨ ᱟᱠᱟᱱᱟ᱾ ᱚᱱᱛᱮ, ᱨᱮᱞ ᱞᱟᱭᱤᱱ ᱟᱨ ᱥᱤᱜᱽᱱᱮᱞ ᱨᱮᱭᱟᱜ ᱡᱩᱛᱨᱟᱹᱣ ᱠᱟᱹᱢᱤ ᱦᱚᱛᱮᱛᱮ ᱜᱟᱯᱟ ᱯᱩᱨᱩᱵ ᱨᱮᱞ ᱨᱮᱭᱟᱜ ᱦᱟᱣᱲᱟ ᱰᱤᱵᱷᱤᱥᱚᱱ, ᱦᱟᱣᱲᱟ ᱵᱚᱨᱫᱷᱚᱢᱟᱱ ᱠᱚᱰ, ᱦᱟᱣᱲᱟ ᱵᱮᱱᱰᱮᱞ ᱱᱚᱭᱦᱟᱴᱤ, ᱵᱚᱨᱫᱷᱚᱢᱟᱱ ᱦᱟᱣᱲᱟ ᱟᱨ ᱠᱷᱟᱱᱟᱜᱩᱢᱟᱱᱤ ᱪᱟᱸᱜᱟ ᱨᱮ ᱯᱟᱣᱟᱨ ᱵᱞᱚᱠ ᱦᱚᱛᱮᱛᱮ ᱦᱟᱣᱲᱟ ᱵᱮᱱᱰᱮᱞ, ᱠᱟᱴᱳᱣᱟ ᱵᱚᱨᱫᱷᱚᱢᱟᱱ, ᱱᱚᱭᱦᱟᱴᱤ ᱛᱟᱨᱠᱮᱥᱥᱚᱨ ᱟᱡᱤᱢᱜᱚᱸᱡᱽ ᱦᱟᱹᱵᱤᱡ ᱪᱟᱪᱟᱞᱟᱣ ᱟᱭᱢᱟ ᱞᱳᱠᱟᱞ ᱴᱨᱮᱱ ᱜᱟᱹᱰᱤ ᱥᱟᱶᱛᱮ ᱠᱤᱪᱷᱩ ᱜᱟᱱ ᱮᱠᱥᱯᱨᱮᱥ ᱴᱨᱮᱱ ᱜᱟᱹᱰᱤ ᱫᱚ ᱵᱟᱝ ᱪᱟᱪᱟᱞᱟᱣᱚᱜᱼᱟ ᱢᱮᱱᱛᱮ ᱯᱩᱨᱩᱵ ᱨᱮᱞ ᱯᱟᱦᱴᱟ ᱠᱷᱚᱱ ᱥᱚᱫᱚᱨ ᱟᱠᱟᱱᱟ᱾ ISL football match ᱨᱮᱭᱟᱜ ᱢᱤᱫ ᱠᱷᱮᱞᱚᱸᱰ ᱨᱮ ᱢᱳᱦᱚᱱ ᱵᱟᱜᱟᱱ ᱥᱩᱯᱟᱨ ᱡᱟᱭᱮᱱᱴ ᱫᱚ ᱛᱮᱦᱮᱧ ᱦᱟᱭᱫᱨᱟᱵᱟᱫᱽ FC ᱵᱤᱨᱩᱫᱽ ᱨᱮᱭ ᱠᱷᱮᱞᱟ᱾ ᱵᱷᱩᱵᱚᱱᱮᱥᱥᱚᱨ ᱨᱮᱭᱟᱜ ᱠᱚᱞᱤᱝᱜᱚ ᱥᱴᱮᱰᱤᱭᱟᱢ ᱨᱮ ᱠᱷᱮᱞᱚᱸᱰ ᱫᱚ ᱮᱛᱚᱦᱚᱵᱚᱜᱼᱟ ᱥᱤᱸᱜᱟᱹᱲ 8 ᱴᱟᱲᱟᱝ ᱨᱮ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱨᱚᱵᱤᱞᱳᱪᱚᱱ ᱢᱩᱨᱢᱩ ᱟᱨ ᱥᱟᱶᱛᱮᱱ ᱠᱚᱣᱟᱜ ᱠᱟᱨᱟᱢ ᱥᱮᱨᱮᱧ᱾ ᱥᱮᱨᱮᱧ ᱨᱮᱫᱚ ᱨᱚᱵᱤᱞᱳᱪᱚᱱ ᱢᱩᱨᱢᱩ᱾ ᱮ ᱵᱟᱹᱵᱩ ᱨᱩᱥᱤᱠᱟ, ᱟᱠᱷᱲᱟ ᱫᱚ ᱞᱟᱜᱽ ᱢᱮ, ᱟᱠᱷᱲᱟ ᱫᱚ ᱞᱟᱜᱽ ᱢᱮ ᱜᱚ ᱥᱟᱱᱟᱢ ᱯᱚᱱᱚᱱ ᱠᱚᱲ, ᱟᱠᱷᱲᱟ ᱫᱚ ᱞᱟᱜᱽ ᱢᱮ ᱜᱚ ᱥᱟᱱᱟᱢ ᱯᱚᱱᱚᱱ ᱠᱚᱲ᱾ ᱥᱟᱱᱟᱢ ᱯᱚᱱᱚᱱ ᱠᱚᱬ᱾ ᱟᱠᱷᱲᱟ ᱫᱚᱧ ᱞᱟᱜ ᱠᱮᱫᱟ ᱥᱟᱱᱟᱢ ᱯᱚᱱᱚᱱ ᱠᱚᱬ᱾ ᱛᱟᱦᱟᱨᱮ ᱛᱟᱱᱟᱱᱟ ᱛᱨᱟᱱᱟ, ᱛᱟᱦᱟᱨᱮ ᱛᱟᱱᱟᱱᱟ ᱨᱮ, ᱛᱟᱦᱟᱨᱮ ᱛᱟᱱᱟᱱᱟ ᱛᱨᱟᱱᱟ ᱱᱟᱱᱟ ᱨᱮ, ᱛᱟᱦᱟᱨᱮ ᱛᱟᱱᱟᱱᱟ ᱛᱨᱟᱱᱟ ᱱᱟᱱᱟ ᱨᱮ᱾ ᱨᱚᱵᱤᱞᱳᱪᱚᱱ ᱢᱩᱨᱢᱩ ᱟᱨ ᱥᱟᱶᱛᱮᱱ ᱠᱚᱣᱟᱜ ᱠᱟᱨᱟᱢ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚᱭ ᱛᱟᱦᱮᱸ ᱠᱟᱱᱟ ᱨᱚᱵᱤᱞᱳᱪᱚᱱ ᱢᱩᱨᱢᱩ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱛᱷᱩᱛᱤ, ᱥᱟᱛᱟᱢ ᱫᱚ ᱫᱩᱥᱚᱱ ᱟᱨ ᱟᱵᱚᱣᱟᱜ ᱥᱟᱶᱟᱨ᱾ ᱛᱷᱩᱛᱤᱭᱮᱫᱟᱭ ᱰᱟᱠᱛᱟᱨ ᱥᱚᱯᱚᱱ ᱥᱚᱨᱮᱱ᱾ ᱯᱚᱨᱤᱵᱮᱥ ᱫᱩᱥᱚᱱ ᱟᱨ ᱟᱵᱚᱣᱟᱜ ᱦᱚᱲᱢᱚ ᱨᱮ ᱚᱱᱟ ᱨᱮᱱᱟᱜ ᱚᱨᱥᱚᱝ ᱦᱚᱛᱮᱡ ᱛᱮ ᱢᱤᱫ ᱵᱟᱨ ᱠᱟᱛᱷᱟ ᱛᱷᱩᱛᱤ ᱜᱟᱞᱢᱟᱨᱟᱣ ᱦᱩᱭᱩᱜᱼᱟ᱾ WHO, world health organisation ᱞᱮᱠᱟᱛᱮ ᱯᱚᱨᱤᱵᱮᱥ ᱫᱩᱥᱚᱱ ᱫᱚ ᱢᱤᱫᱴᱮᱱ ᱥᱟᱭᱞᱮᱱᱴ ᱠᱤᱞᱟᱨ᱾ ᱱᱚᱣᱟ ᱠᱷᱟᱹᱛᱤᱨ ᱯᱨᱚᱛᱤ ᱱᱚ ᱡᱚᱱ ᱵᱷᱤᱛᱨᱤ ᱨᱮ ᱢᱤᱫ ᱦᱚᱲ ᱠᱚ ᱜᱩᱡᱩᱜᱼᱟ᱾ 40 ᱞᱟᱠᱷ ᱞᱮᱠᱟᱱ ᱦᱚᱲ ᱯᱷᱟᱭᱤᱱ ᱯᱟᱨᱴᱤᱠᱞᱥ ᱥᱮ ᱦᱩᱰᱤᱧ ᱦᱩᱰᱤᱧ ᱫᱷᱩᱲᱤ, ᱡᱟᱦᱟᱸ ᱫᱚ 2.5 ᱢᱟᱭᱠᱨᱚᱱ ᱠᱷᱚᱱ ᱠᱚᱢ ᱥᱟᱭᱤᱡ ᱨᱮᱱᱟᱜ ᱠᱟᱱᱟ, ᱚᱱᱟ ᱠᱷᱟᱹᱛᱤᱨ ᱠᱚ ᱜᱚᱡᱚᱜ ᱠᱟᱱᱟ᱾ ᱯᱚᱨᱤᱵᱮᱥ ᱫᱚ ᱪᱮᱫ ᱠᱟᱱᱟ? ᱵᱷᱟᱭᱨᱟᱥ ᱠᱷᱚᱱ ᱢᱟᱹᱱᱢᱤ ᱫᱚ ᱯᱚᱨᱤᱵᱮᱥ ᱪᱮᱛᱟᱱ ᱨᱮ ᱡᱚᱢᱟᱜ, ᱫᱟᱜ, ᱫᱟᱨᱮ, ᱦᱚᱭ, ᱛᱟᱦᱮᱱ ᱴᱷᱟᱶ ᱟᱨᱚ ᱫᱚᱨᱠᱟᱨᱤ ᱡᱤᱱᱤᱥ ᱞᱟᱹᱜᱤᱫ ᱛᱮᱠᱚ ᱱᱤᱨᱵᱷᱚᱨᱚᱜᱼᱟ᱾ ᱡᱚᱠᱷᱚᱱ ᱜᱮ ᱱᱚᱣᱟ ᱯᱚᱨᱤᱵᱮᱥ ᱴᱷᱤᱠ ᱥᱟᱺᱦᱤᱡ ᱵᱟᱝ ᱧᱟᱢᱚᱜᱼᱟ, ᱛᱚᱠᱷᱚᱱ ᱡᱤᱭᱟᱹᱲ ᱡᱤᱭᱟᱹᱞᱤ, ᱡᱚᱲᱚ ᱯᱚᱫᱟᱨᱛᱷᱚ ᱫᱷᱚᱨᱚᱢ ᱠᱚ ᱵᱚᱫᱚᱞᱟ, ᱵᱟᱝᱠᱷᱟᱱ ᱠᱚ ᱪᱟᱵᱟᱜᱼᱟ᱾ ᱯᱚᱨᱤᱵᱮᱥ ᱫᱩᱥᱚᱱ ᱫᱚ ᱪᱮᱫ ᱠᱟᱱᱟ? ᱯᱚᱨᱤᱵᱮᱥ ᱨᱮᱱᱟᱜ ᱜᱚᱴᱷᱚᱱᱜᱚᱛᱚ, ᱨᱟᱥᱟᱭᱚᱱᱤᱠ, ᱡᱳᱭᱵᱤᱠ ᱯᱚᱨᱤᱵᱚᱨᱛᱚᱱ, ᱡᱟᱦᱟᱸ ᱫᱚ ᱵᱟᱹᱲᱤᱡ ᱥᱮᱫ ᱢᱚᱦᱰᱟᱜᱼᱟ, ᱚᱱᱟᱜᱮ ᱯᱚᱨᱤᱵᱮᱥ ᱫᱩᱥᱚᱱ ᱵᱚᱱ ᱞᱟᱹᱭᱟ᱾ ᱱᱚᱣᱟ ᱠᱷᱟᱹᱛᱤᱨ ᱦᱚᱭ, ᱫᱟᱜ, ᱦᱟᱥᱟ ᱨᱮᱱᱟᱜ ᱯᱨᱚᱠᱨᱤᱛᱤ ᱵᱚᱫᱚᱞᱚᱜᱼᱟ, ᱡᱟᱦᱟᱸ ᱫᱚ ᱦᱚᱲᱢᱚ ᱨᱮᱱᱟᱜ ᱟᱡᱟᱨᱮ ᱥᱤᱨᱡᱟᱹᱣᱟᱭ, ᱞᱚᱦᱚᱡᱩᱨᱤ ᱠᱚᱣᱟᱭ, ᱜᱚᱡ ᱦᱚᱪᱚ ᱫᱟᱲᱮᱭᱟᱠᱚᱣᱟᱭ᱾ ᱫᱩᱥᱚᱱ ᱫᱚ ᱪᱮᱫ ᱠᱷᱟᱹᱛᱤᱨ ᱦᱩᱭᱩᱜᱼᱟ? ᱫᱩᱥᱚᱱ ᱫᱚ ᱯᱷᱚᱥᱤᱞ ᱯᱷᱩᱭᱮᱞ ᱠᱚᱱᱡᱟᱢᱥᱮᱱ ᱥᱮ ᱠᱚᱭᱞᱟ, ᱥᱟᱦᱟᱱ, ᱥᱮᱸᱜᱮᱞ ᱡᱩᱞ ᱛᱮ ᱦᱩᱭᱩᱜᱼᱟ᱾ ᱢᱚᱴᱚᱨ ᱜᱟᱹᱰᱤ ᱠᱷᱚᱱᱟᱜ ᱫᱷᱩᱣᱟᱹ ᱩᱰᱩᱝ ᱠᱷᱟᱹᱛᱤᱨ ᱦᱩᱭᱩᱜᱼᱟ᱾ ᱱᱮᱛᱟᱨᱟᱜ ᱟᱫᱷᱩᱱᱤᱠ ᱯᱚᱫᱽᱫᱷᱚᱛᱤ ᱛᱮ ᱪᱟᱥ ᱨᱮ ᱥᱟᱨ ᱮᱢᱟᱱ ᱛᱮᱭᱟᱜ ᱮᱢ ᱨᱮ ᱦᱩᱭᱩᱜᱼᱟ᱾ ᱟᱨ ᱥᱤᱞᱯᱚ ᱥᱮ ᱠᱚᱞᱠᱟᱨᱠᱷᱟᱱᱟ ᱠᱚᱨᱮ ᱡᱟᱦᱟᱸ ᱵᱚᱨᱡᱚ ᱯᱚᱫᱟᱨᱛᱷᱚ ᱟᱨ ᱫᱷᱩᱣᱟᱹ ᱠᱚ ᱩᱰᱩᱝᱚᱜᱼᱟ, ᱚᱱᱟᱛᱮ ᱱᱚᱣᱟ ᱫᱩᱥᱚᱱ ᱫᱚ ᱦᱩᱭᱩᱜᱼᱟ᱾ ᱦᱚᱲᱢᱚ ᱨᱮ ᱱᱚᱣᱟ ᱨᱮᱱᱟᱜ ᱚᱨᱥᱚᱝ ᱫᱚ ᱪᱮᱫ ᱠᱟᱱᱟ? ᱦᱚᱲᱢᱚ ᱨᱮ ᱱᱚᱣᱟ ᱨᱮᱱᱟᱜ ᱚᱨᱥᱚᱝ ᱫᱚ ᱵᱷᱟᱨᱚᱛ ᱫᱤᱥᱚᱢ ᱨᱮ 30% ᱜᱚᱡ ᱫᱚ ᱯᱚᱨᱤᱵᱮᱥ ᱯᱚᱨᱤᱵᱚᱨᱛᱚᱱ ᱠᱷᱟᱹᱛᱤᱨ ᱦᱩᱭᱩᱜᱼᱟ᱾ ᱵᱷᱟᱨᱚᱛ ᱫᱤᱥᱚᱢ ᱨᱮ ᱢᱤᱫᱴᱮᱱ ᱦᱚᱲ ᱜᱚᱲᱮ ᱥᱮᱨᱢᱟ ᱨᱮ 124 ᱫᱤᱱ ᱥᱩᱥᱛᱷᱚ ᱡᱤᱵᱚᱱ ᱵᱟᱭ ᱠᱷᱟᱸᱰᱟᱣ ᱫᱟᱲᱮᱭᱟᱜᱼᱟ ᱯᱚᱨᱤᱵᱮᱥ ᱨᱮᱭᱟᱜ ᱱᱚᱣᱟ ᱟᱡᱟᱨ ᱠᱷᱟᱹᱛᱤᱨ᱾ ᱫᱟᱜ ᱟᱨ ᱥᱳᱪ ᱠᱟᱹᱢᱤ᱾ 80 ᱡᱚᱱ ᱠᱷᱚᱱ 90% ᱤᱡ ᱛᱮ ᱵᱟᱹᱲᱤᱡ ᱟᱠᱟᱱ ᱫᱟᱜ ᱱᱟᱹᱭ ᱜᱟᱰᱟ ᱨᱮ ᱵᱚᱦᱮᱞᱚᱜᱼᱟ, ᱡᱟᱦᱟᱸ ᱠᱷᱚᱱᱟᱜ ᱥᱚᱦᱚᱨ ᱵᱟᱡᱟᱨ ᱨᱮ ᱫᱟᱜ ᱧᱟᱢᱚᱜᱼᱟ᱾ ᱱᱚᱣᱟ ᱴᱟᱺᱰᱤ ᱛᱮ ᱵᱚᱰᱮ ᱟᱠᱟᱱ ᱫᱟᱜ ᱛᱮ ᱫᱷᱟᱹᱨᱛᱤ ᱨᱮᱱᱟᱜ ᱡᱷᱚᱛᱚ ᱠᱷᱚᱱ ᱢᱟᱨᱟᱝ ᱵᱟᱹᱲᱤᱡ ᱫᱩᱥᱚᱱ ᱠᱟᱱᱟ᱾ ᱱᱚᱣᱟ ᱠᱷᱟᱹᱛᱤᱨ ᱴᱟᱭᱯᱷᱚᱭᱮᱰ, ᱠᱚᱞᱮᱨᱟ, ᱰᱟᱭᱨᱤᱭᱟ, ᱰᱤᱥᱮᱱᱴᱨᱤ, ᱡᱚᱱᱰᱤᱥ, ᱯᱳᱞᱤᱭᱳ ᱮᱢᱟᱱ ᱛᱮᱭᱟᱜ ᱟᱡᱟᱨ ᱦᱩᱭᱩᱜᱼᱟ᱾ ᱥᱤᱞᱯᱚ ᱟᱨ ᱠᱚᱞᱠᱟᱨᱠᱷᱟᱱᱟ ᱨᱮ ᱪᱮᱫ ᱠᱟᱛᱮ ᱫᱩᱥᱚᱱᱮᱜᱼᱟᱭ? ᱥᱚᱦᱚᱨ ᱵᱟᱡᱟᱨ ᱵᱟᱹᱲᱛᱤ ᱟᱨ ᱠᱚᱞᱠᱟᱨᱠᱷᱟᱱᱟ ᱡᱟᱹᱥᱛᱤ ᱦᱩᱭ ᱠᱷᱟᱹᱛᱤᱨ ᱡᱟᱹᱥᱛᱤ ᱠᱟᱭᱛᱮ ᱦᱚᱭ ᱵᱚᱰᱮᱜᱼᱟ᱾ ᱱᱚᱣᱟ ᱠᱷᱟᱹᱛᱤᱨ ᱟᱡᱟᱨ, ᱠᱮᱱᱥᱟᱨ ᱟᱨ ᱡᱟᱱᱟᱢ ᱚᱠᱛᱚ ᱦᱚᱲᱢᱚ ᱡᱩᱦᱤ ᱥᱟᱹᱦᱤ ᱥᱟᱞᱟᱜ ᱵᱟᱝ ᱛᱮᱭᱟᱨᱚᱜᱼᱟ᱾ 1998-99 ᱥᱟᱞ ᱨᱮᱱᱟᱜ ᱣᱟᱨᱞᱰ ᱨᱤᱥᱳᱨᱥ ᱨᱤᱯᱳᱨᱴ ᱞᱮᱠᱟᱛᱮ ᱧᱮᱞᱚᱜᱼᱟ, ᱨᱟᱵᱟᱝ ᱫᱤᱱ ᱨᱮ ᱫᱤᱞᱞᱤ ᱨᱮᱱᱟᱜ ᱦᱚᱭ ᱨᱮᱱᱟᱜ ᱜᱩᱱᱚᱜᱚᱛᱚ ᱢᱟᱱ ᱫᱷᱟᱹᱨᱛᱤ ᱡᱟᱠᱟᱛ ᱨᱮ ᱡᱷᱚᱛᱚ ᱠᱷᱚᱱᱟᱜ ᱵᱟᱹᱲᱤᱡ ᱛᱟᱦᱮᱸ ᱠᱟᱱᱟ᱾ ᱠᱮᱱᱥᱟᱨ ᱨᱮᱱᱟᱜ ᱥᱚᱢᱵᱷᱚᱵᱚᱱᱟ ᱫᱚ ᱡᱟᱹᱥᱛᱤ ᱦᱩᱭᱩᱜᱼᱟ ᱠᱨᱳᱢᱤᱭᱟᱢ, ᱱᱤᱠᱮᱞ, ᱠᱮᱰᱢᱤᱭᱟᱢ ᱫᱩᱥᱚᱱ ᱛᱮ᱾ ᱵᱟᱭᱩ ᱫᱩᱥᱚᱱ ᱫᱚ ᱪᱮᱫ ᱞᱮᱠᱟ ᱠᱟᱛᱮ ᱦᱩᱭᱩᱜᱼᱟ? 1952 ᱥᱟᱞ ᱨᱮ ᱞᱚᱱᱰᱚᱱ ᱨᱮ ᱥᱢᱚᱜ ᱦᱩᱭ ᱞᱮᱱᱟ, ᱡᱟᱦᱟᱸ ᱫᱚ ᱦᱩᱭᱩᱜ ᱠᱟᱱᱟ ᱥᱢᱳᱠ ᱟᱨ ᱯᱷᱚᱜ ᱵᱟᱨᱭᱟ ᱢᱤᱞᱟᱹᱣ ᱠᱟᱛᱮ᱾ ᱱᱚᱣᱟ ᱨᱮ 2500 ᱡᱚᱱ ᱠᱚ ᱜᱚᱡ ᱞᱮᱱᱟ ᱠᱚ᱾ ᱟᱵᱚ ᱟᱸᱡᱚᱢ ᱟᱠᱟᱫ ᱵᱚᱱ, 1984 ᱥᱟᱞ ᱨᱮ ᱵᱷᱳᱯᱟᱞ ᱜᱮᱥ ᱞᱤᱠ ᱨᱮ ᱢᱤᱛᱷᱟᱭᱤᱞ ᱟᱭᱥᱳᱥᱟᱭᱱᱟᱭᱤᱰ ᱠᱷᱟᱹᱛᱤᱨ 1000 ᱠᱷᱚᱱ ᱡᱟᱹᱥᱛᱤ ᱦᱚᱲ ᱠᱚ ᱜᱚᱡ ᱞᱮᱱᱟ᱾ ᱟᱭᱢᱟ ᱜᱟᱱ ᱦᱚᱲ ᱱᱟᱱᱟ ᱦᱩᱱᱟᱹᱨ ᱟᱡᱟᱨ ᱛᱮᱠᱚ ᱡᱟᱹᱢᱩᱱ ᱞᱮᱱᱟ᱾ ᱯᱚᱨᱤᱵᱮᱥ ᱨᱮ ᱠᱟᱨᱵᱚᱱ ᱰᱟᱭ ᱚᱠᱥᱟᱭᱤᱰ ᱡᱟᱹᱥᱛᱤ ᱠᱷᱟᱹᱛᱤᱨ ᱜᱨᱤᱱ ᱦᱟᱣᱩᱥ ᱤᱯᱷᱮᱠᱴ ᱦᱚᱛᱮᱡ ᱛᱮ ᱜᱞᱳᱵᱟᱞ ᱣᱟᱨᱢᱤᱝ ᱦᱩᱭᱩᱜᱼᱟ᱾ ᱚᱱᱟ ᱠᱷᱟᱹᱛᱤᱨ ᱯᱨᱚᱛᱤ ᱥᱮᱨᱢᱟ ᱜᱮ ᱛᱟᱯᱢᱟᱛᱨᱟ ᱵᱟᱹᱲᱛᱤᱜ ᱠᱟᱱᱟ ᱟᱨ ᱵᱚᱨᱚᱯᱷ ᱠᱚ ᱞᱮᱜ ᱠᱟᱱᱟ᱾ ᱯᱚᱨᱤᱵᱮᱥ ᱫᱩᱥᱚᱱ ᱨᱮᱱᱟᱜ ᱟᱨ ᱢᱤᱫᱴᱮᱱ ᱠᱟᱨᱚᱱ ᱫᱚ ᱦᱩᱭᱩᱜ ᱠᱟᱱᱟ ᱵᱷᱳᱞᱟᱴᱟᱭᱤᱞ ᱚᱨᱜᱟᱱᱤᱠ ᱠᱚᱢᱯᱟᱣᱩᱱᱰ, ᱡᱟᱦᱟᱸ ᱨᱮᱱᱟᱜ ᱯᱨᱚᱫᱷᱟᱱ ᱩᱯᱟᱫᱟᱱ ᱫᱚ ᱦᱩᱭᱩᱜ ᱠᱟᱱᱟ ᱵᱮᱱᱡᱤᱱ᱾ ᱱᱚᱣᱟ ᱵᱮᱱᱡᱤᱱ ᱫᱚ ᱨᱚᱝ, ᱜᱟᱹᱲᱤ ᱨᱮᱱᱟᱜ ᱫᱷᱩᱣᱟᱹ, ᱠᱚᱭᱞᱟ ᱥᱮᱸᱜᱮᱞ ᱡᱚᱠᱷᱚᱱ ᱚᱱᱟ ᱠᱷᱚᱱᱟᱜ ᱩᱰᱩᱝᱚᱜᱼᱟ, ᱯᱩᱸᱜᱤ ᱪᱩᱴᱤ ᱠᱷᱚᱱᱟᱜ ᱦᱚᱸ ᱩᱰᱩᱝᱚᱜᱼᱟ᱾ ᱱᱚᱣᱟ ᱵᱷᱳᱞᱟᱴᱟᱭᱤᱞ ᱚᱨᱜᱟᱱᱤᱠ ᱠᱚᱢᱯᱟᱣᱩᱱᱰ ᱠᱷᱟᱹᱛᱤᱨ ᱢᱮᱫ ᱮᱞᱟᱨᱡᱤ, ᱥᱟᱦᱮᱫ ᱱᱟᱞᱤ ᱦᱩᱰᱤᱧᱚᱜᱼᱟ ᱟᱨ ᱥᱟᱦᱮᱫ ᱦᱟᱛᱟᱣ ᱛᱮ ᱠᱚᱥᱴᱚ ᱵᱩᱡᱷᱟᱹᱜᱼᱟ, ᱵᱚᱦᱚᱜ ᱦᱟᱹᱥᱩᱣᱟ, ᱛᱤ ᱛᱷᱟᱨ ᱛᱷᱟᱨᱟᱜᱼᱟ, ᱚᱜᱽᱜᱮᱭᱟᱱ ᱫᱟᱲᱮᱭᱟᱜᱼᱟᱭ᱾ ᱟᱹᱰᱤ ᱫᱤᱱ ᱠᱷᱚᱱ ᱱᱚᱣᱟ ᱥᱟᱞᱟᱜ ᱡᱚᱯᱲᱟᱣ ᱞᱮᱱᱠᱷᱟᱱ ᱠᱮᱱᱥᱟᱨ ᱦᱚᱸ ᱦᱩᱭ ᱫᱟᱲᱮᱭᱟᱜᱼᱟ᱾ ᱤᱱᱰᱳᱨ ᱮᱭᱟᱨ ᱯᱚᱞᱤᱭᱩᱥᱚᱱ ᱥᱮ ᱚᱲᱟᱜ ᱵᱷᱤᱛᱨᱤ ᱨᱮ ᱦᱚᱭ ᱪᱮᱫ ᱞᱮᱠᱟᱛᱮ ᱵᱚᱰᱮᱜᱼᱟ? 85% ᱚᱲᱟᱜ ᱟᱨ 90% ᱟᱹᱛᱩ ᱫᱤᱥᱚᱢ ᱨᱮᱱ ᱦᱚᱲ ᱠᱚᱭᱞᱟ ᱟᱨ ᱥᱟᱦᱟᱱ ᱯᱟᱞᱟ ᱠᱚ ᱵᱮᱵᱚᱦᱟᱨᱟ᱾ ᱟᱱᱩᱢᱟᱱᱤᱠ 4.5 ᱠᱷᱚᱱᱟᱜ 5 ᱞᱟᱠᱷ ᱦᱚᱲ ᱵᱷᱟᱨᱚᱛ ᱫᱤᱥᱚᱢ ᱨᱮ ᱥᱚᱢᱚᱭ ᱚᱠᱛᱚ ᱦᱮᱡ ᱞᱟᱦᱟ ᱨᱮᱠᱚ ᱜᱩᱡᱩᱜᱼᱟ᱾ ᱵᱤᱥᱮᱥ ᱠᱟᱭᱛᱮ 5 ᱵᱚᱪᱷᱚᱨ ᱞᱟᱛᱟᱨ ᱨᱮᱱ ᱜᱤᱫᱽᱨᱟᱹ ᱟᱨ ᱟᱭᱳ ᱦᱚᱲ ᱠᱚ ᱱᱚᱣᱟ ᱤᱱᱰᱳᱨ ᱯᱚᱞᱤᱭᱩᱥᱚᱱ ᱠᱷᱟᱹᱛᱤᱨ ᱠᱚ ᱡᱟᱢᱩᱱᱚᱜᱼᱟ᱾ ᱠᱟᱨᱵᱚᱱ ᱢᱚᱱᱚᱠᱥᱟᱭᱤᱰ, ᱱᱚᱣᱟ ᱫᱚ ᱟᱹᱰᱤ ᱵᱚᱛᱚᱨᱟᱱ ᱠᱟᱱᱟ᱾ ᱱᱚᱣᱟ ᱦᱚᱸ ᱥᱟᱭᱞᱮᱱᱴ ᱠᱤᱞᱟᱨ ᱜᱮ᱾ ᱱᱚᱣᱟ ᱫᱚ ᱠᱚᱭᱞᱟ ᱥᱮᱸᱜᱮᱞ ᱥᱮ ᱯᱮᱴᱨᱳᱞᱤᱭᱟᱢ ᱴᱷᱤᱠ ᱥᱟᱺᱦᱤᱡ ᱵᱟᱝ ᱨᱟᱯᱟᱜ ᱞᱮᱱᱠᱷᱟᱱ ᱠᱟᱨᱵᱚᱱ ᱢᱚᱱᱚᱠᱥᱟᱭᱤᱰ ᱛᱮᱭᱟᱨᱚᱜᱼᱟ᱾ ᱱᱚᱣᱟ ᱫᱚ ᱦᱤᱢᱳᱜᱞᱳᱵᱤᱱ ᱨᱮ ᱚᱠᱥᱤᱡᱮᱱ ᱵᱟᱭ ᱢᱮᱥᱟ ᱦᱚᱪᱚ ᱫᱟᱲᱮᱭᱟᱜᱼᱟ᱾ ᱠᱟᱨᱵᱚᱱ ᱢᱚᱱᱚᱠᱥᱟᱭᱤᱰ ᱟᱡ ᱱᱤᱡᱮ ᱛᱮᱜᱮ ᱢᱮᱥᱟᱜᱼᱟᱭ᱾ ᱚᱱᱟ ᱦᱚᱛᱮᱡ ᱛᱮ ᱦᱟᱨᱴ, ᱵᱨᱮᱱ ᱨᱮ ᱚᱠᱥᱤᱡᱮᱱ ᱠᱚᱢ ᱪᱟᱞᱟᱜᱼᱟ ᱟᱨ ᱜᱚᱡ ᱦᱚᱸᱠᱚ ᱜᱚᱡ ᱫᱟᱲᱮᱭᱟᱜᱼᱟ᱾ ᱱᱚᱝᱠᱟ ᱦᱚᱸ ᱧᱮᱞ ᱟᱠᱟᱱᱟ, ᱵᱩᱨᱩ ᱫᱤᱥᱚᱢ ᱠᱚᱨᱮ ᱡᱟᱦᱟᱸ ᱨᱮ ᱫᱚᱢᱮ ᱨᱟᱵᱟᱝᱟ, ᱧᱤᱫᱟᱹ ᱵᱮᱲᱟ ᱥᱤᱞᱯᱤᱧ ᱠᱚ ᱥᱤᱧ ᱠᱟᱛᱮ ᱥᱮᱸᱜᱮᱞ ᱠᱚ ᱫᱷᱚᱨᱟᱣ ᱠᱟᱜᱼᱟ ᱡᱩᱞᱩᱜ ᱞᱟᱹᱜᱤᱫ ᱛᱮ, ᱚᱱᱟ ᱨᱮ ᱠᱚ ᱜᱚᱡ ᱵᱟᱲᱟᱣ ᱟᱠᱟᱱᱟ ᱠᱚ᱾ ᱟᱨ ᱢᱤᱫᱴᱮᱱ ᱦᱩᱭᱩᱜ ᱠᱟᱱᱟ ᱯᱟᱨᱴᱤᱠᱩᱞᱮᱴ, ᱢᱟᱱᱮ ᱦᱩᱰᱤᱧ ᱦᱩᱰᱤᱧ ᱫᱷᱩᱲᱤ ᱦᱚᱭ ᱨᱮ ᱚᱴᱟᱝᱚᱜᱼᱟ, ᱡᱟᱦᱟᱸᱭ ᱠᱚᱣᱟᱜ ᱥᱟᱭᱤᱡ ᱫᱚ 2.5 ᱢᱟᱭᱠᱨᱚᱱ ᱥᱮ ᱚᱱᱟ ᱠᱷᱚᱱᱟᱜ ᱦᱚᱸ ᱠᱚᱢᱟ᱾ ᱱᱚᱣᱟ ᱫᱚ ᱥᱟᱦᱮᱫ ᱱᱟᱞᱤ ᱛᱟᱞᱟᱛᱮ ᱦᱚᱭᱚᱝ ᱛᱷᱩᱞᱤ ᱨᱮ ᱪᱟᱞᱟᱜᱼᱟ᱾ ᱚᱸᱰᱮ ᱠᱷᱚᱱ ᱢᱟᱭᱟᱝ ᱛᱮ ᱢᱮᱥᱟ ᱠᱟᱛᱮ ᱟᱹᱰᱤ ᱨᱚᱠᱚᱢ ᱟᱡᱟᱨᱮ ᱥᱤᱨᱡᱟᱹᱣᱟ᱾ ᱟᱡᱢᱟ ᱵᱟᱹᱲᱛᱤᱜᱼᱟ, ᱥᱟᱦᱮᱫ ᱱᱟᱞᱤ ᱨᱮ ᱤᱱᱯᱷᱮᱠᱥᱚᱱ ᱦᱩᱭᱩᱜᱼᱟ, ᱥᱟᱦᱮᱫ ᱛᱮ ᱚᱥᱩᱵᱤᱫᱷᱟ ᱦᱩᱭ ᱫᱟᱲᱮᱭᱟᱜᱼᱟ᱾ ᱱᱚᱣᱟ ᱠᱚ ᱪᱷᱟᱰᱟ ᱦᱚᱸ ᱥᱴᱨᱳᱠ, ᱦᱟᱨᱴ ᱮᱴᱟᱠ, ᱦᱟᱭᱯᱟᱨᱴᱮᱱᱥᱚᱱ, ᱰᱟᱭᱟᱵᱮᱴᱤᱥ ᱮᱢᱟᱱ ᱛᱮᱭᱟᱜ ᱟᱡᱟᱨ ᱠᱚ ᱦᱩᱭᱩᱜᱼᱟ᱾ ᱱᱚᱣᱟ ᱫᱩᱥᱚᱱ ᱨᱮᱭᱟᱜ ᱚᱨᱥᱚᱝ ᱠᱷᱚᱱ ᱵᱟᱧᱪᱟᱣ ᱞᱟᱹᱜᱤᱫ ᱪᱮᱫ ᱵᱚᱱ ᱠᱚᱨᱟᱣ ᱫᱟᱲᱮᱭᱟᱜᱼᱟ? ᱟᱵᱚ ᱡᱚᱛᱚ ᱦᱚᱲ ᱵᱚᱱ ᱵᱟᱲᱟᱭᱟ, ᱠᱳᱵᱷᱤᱰ ᱚᱠᱛᱚ ᱟᱵᱚ ᱠᱳᱵᱷᱤᱰ ᱯᱨᱳᱴᱳᱠᱚᱞ ᱵᱚᱱ ᱢᱟᱱᱟᱣᱮᱫ ᱛᱟᱦᱮᱱᱟ᱾ ᱵᱤᱜᱽᱜᱟᱱᱤ ᱠᱚ ᱧᱮᱞ ᱟᱠᱟᱫᱼᱟ, ᱱᱚᱣᱟ ᱯᱨᱳᱴᱳᱠᱚᱞ ᱡᱩᱫᱤ ᱱᱤᱛᱚᱜ ᱨᱮᱦᱚᱸ ᱵᱚᱱ ᱢᱟᱱᱟᱣᱟ, ᱛᱟᱦᱚᱞᱮ ᱱᱚᱣᱟ ᱫᱩᱥᱚᱱ ᱠᱷᱚᱱᱟᱜ ᱟᱹᱰᱤ ᱡᱳᱨ ᱵᱟᱧᱪᱟᱣ ᱜᱟᱱᱚᱜᱼᱟ᱾ ᱱᱚᱣᱟ ᱠᱳᱵᱷᱤᱰ ᱯᱨᱳᱴᱳᱠᱚᱞ ᱨᱮ ᱪᱮᱫ ᱛᱟᱦᱮᱸ ᱠᱟᱱᱟ? ᱟᱹᱛᱷᱟᱹᱣᱲᱤ ᱚᱲᱟᱜ ᱠᱷᱚᱱᱟᱜ ᱟᱞᱚᱵᱚᱱ ᱩᱰᱩᱝᱚᱜ ᱢᱟ, ᱢᱟᱥᱠ ᱵᱚᱱ ᱦᱚᱨᱚᱜ ᱢᱟ, ᱥᱮᱱᱤᱴᱟᱭᱤᱡᱽ ᱥᱮ ᱛᱤ ᱜᱷᱟᱹᱲᱤ ᱜᱷᱟᱹᱲᱤ ᱵᱚᱱ ᱟᱹᱨᱩᱵᱚᱜ ᱢᱟ᱾ ᱫᱤᱱᱟᱹᱢ ᱨᱮ ᱡᱟᱦᱟᱸᱭ ᱚᱠᱛᱚ ᱫᱩᱥᱚᱱ ᱨᱮᱭᱟᱜ ᱢᱟᱛᱨᱟ ᱵᱮᱥᱤ ᱛᱟᱦᱮᱱᱟ, ᱚᱱᱟ ᱚᱠᱛᱚ ᱵᱟᱦᱨᱮ ᱨᱮ ᱪᱟᱞᱟᱣ ᱠᱟᱛᱮ ᱮᱠᱥᱟᱨᱥᱟᱭᱤᱡᱽ ᱠᱚᱨᱟᱣ ᱫᱚ ᱵᱟᱝ ᱴᱷᱤᱠᱟ᱾ ᱧᱮᱞ ᱟᱠᱟᱱᱟ, ᱵᱷᱳᱨ ᱥᱮᱫ ᱫᱚ ᱫᱩᱥᱚᱱ ᱨᱮᱱᱟᱜ ᱢᱟᱛᱨᱟ ᱟᱹᱰᱤ ᱡᱟᱹᱥᱛᱤ ᱛᱟᱦᱮᱱᱟ᱾ ᱚᱱᱟ ᱦᱚᱛᱮᱡ ᱛᱮ ᱵᱮᱲᱟ ᱨᱟᱠᱟᱵ ᱯᱚᱨᱮ ᱜᱮ ᱮᱠᱥᱟᱨᱥᱟᱭᱤᱡᱽ ᱫᱚ ᱠᱚᱨᱟᱣ ᱱᱟᱯᱟᱭᱟ᱾ ᱯᱚᱨᱤᱵᱮᱥ ᱵᱟᱝ ᱵᱚᱱ ᱫᱩᱥᱚᱱᱟ, ᱥᱟᱠᱟᱢ, ᱯᱟᱞᱟ, ᱠᱷᱚᱲ, ᱦᱩᱲᱩ ᱢᱩᱸᱰᱩ ᱠᱚ ᱵᱟᱝ ᱵᱚᱱ ᱡᱮᱨᱮᱫᱟ᱾ ᱴᱨᱟᱯᱷᱤᱠ ᱯᱚᱭᱮᱱᱴ ᱨᱮ 75 ᱥᱮᱠᱮᱱᱰ ᱠᱷᱚᱱᱟᱜ ᱡᱟᱹᱥᱛᱤ ᱛᱤᱸᱜᱩ ᱦᱩᱭ ᱞᱮᱱᱠᱷᱟᱱ ᱤᱧᱡᱤᱱ ᱨᱮᱱᱟᱜ ᱥᱩᱭᱤᱪ ᱚᱯᱷ ᱨᱮᱦᱚᱸ ᱫᱩᱥᱚᱱ ᱨᱮᱱᱟᱜ ᱢᱟᱛᱨᱟ ᱫᱚ ᱠᱚᱢᱚᱜᱼᱟ᱾ ᱟᱹᱰᱤ ᱡᱟᱹᱥᱛᱤ ᱜᱟᱹᱰᱤ ᱠᱷᱟᱹᱛᱤᱨ ᱫᱩᱥᱚᱱ ᱵᱟᱹᱲᱛᱤᱜᱼᱟ, ᱚᱱᱟ ᱦᱚᱛᱮᱡ ᱛᱮ ᱜᱟᱹᱰᱤ ᱡᱟᱹᱥᱛᱤ ᱵᱟᱝ ᱵᱮᱵᱚᱦᱟᱨ ᱠᱟᱛᱮ ᱢᱮᱴᱨᱳ, ᱯᱩᱞ ᱠᱟᱨ ᱥᱮ ᱯᱟᱵᱽᱞᱤᱠ ᱴᱨᱟᱱᱥᱯᱳᱨᱴ ᱵᱮᱵᱚᱦᱟᱨ ᱞᱮᱠᱷᱟᱱ ᱫᱩᱥᱚᱱ ᱠᱚᱢᱚᱜᱼᱟ᱾ ᱚᱠᱛᱚ ᱨᱮ ᱥᱚᱴᱷᱤᱠ ᱠᱟᱹᱢᱤ ᱦᱚᱨᱟ ᱦᱟᱛᱟᱣ ᱞᱮᱠᱷᱟᱱ ᱟᱵᱚ ᱮᱠᱞᱟ ᱫᱚ ᱵᱟᱝ, ᱡᱚᱛᱚ ᱦᱚᱲᱟᱜ ᱥᱟᱹᱦᱤ ᱡᱩᱦᱤ ᱛᱮ ᱟᱹᱰᱤ ᱜᱟᱱ ᱫᱩᱥᱚᱱ ᱠᱚᱢ ᱜᱟᱱᱚᱜᱼᱟ᱾ ᱠᱚᱢ ᱩᱢᱮᱨ ᱨᱮ ᱦᱚᱲ ᱵᱟᱝ ᱠᱚ ᱜᱩᱡᱩᱜᱼᱟ, ᱞᱟᱭᱤᱯᱷ ᱮᱠᱥᱯᱮᱠᱴᱮᱱᱥᱤ ᱵᱟᱹᱲᱛᱤᱜᱼᱟ, ᱱᱟᱱᱟ ᱦᱩᱱᱟᱹᱨ ᱟᱡᱟᱨ ᱠᱷᱚᱱᱟᱜ ᱵᱚᱱ ᱵᱟᱧᱪᱟᱣ ᱫᱟᱲᱮᱭᱟᱜᱼᱟ᱾ ᱱᱚᱣᱟ ᱦᱟᱹᱞᱤ ᱦᱟᱹᱲᱭᱟᱹᱨ ᱫᱟᱨᱮ ᱱᱟᱹᱲᱤ ᱛᱮ ᱯᱮᱨᱮᱡ ᱟᱠᱟᱱ ᱦᱤᱸᱥᱤᱫ ᱦᱚᱭ ᱛᱮ ᱵᱟᱦᱟ ᱨᱮᱱᱟᱜ ᱥᱚᱸᱫᱷᱟᱲ ᱥᱚ ᱛᱮ ᱟᱵᱚᱣᱟᱜ ᱯᱚᱨᱤᱵᱮᱥ ᱟᱸᱫᱳᱲ ᱜᱚᱫᱚᱜᱼᱟ᱾ ᱫᱩᱥᱚᱱ ᱟᱨ ᱟᱵᱚᱣᱟᱜ ᱥᱟᱶᱟᱨ, ᱱᱚᱣᱟ ᱥᱟᱛᱟᱢ ᱵᱟᱵᱚᱛ ᱛᱷᱩᱛᱤ ᱯᱮ ᱟᱸᱡᱚᱢ ᱠᱮᱫ ᱛᱟᱵᱚᱱᱟ᱾ ᱛᱷᱩᱛᱤ ᱠᱮᱫᱟᱭ ᱰᱟᱠᱛᱟᱨ ᱥᱚᱯᱚᱱ ᱥᱚᱨᱮᱱ᱾ ᱥᱟᱱᱛᱟᱲᱤ ᱟᱠᱷᱲᱟ ᱨᱮ ᱱᱤᱛᱚᱜ ᱟᱸᱡᱚᱢ ᱛᱟᱵᱚᱱ ᱯᱮ ᱞᱟᱜᱽᱲᱮ ᱥᱮᱨᱮᱧ᱾ ᱥᱮᱨᱮᱧ ᱮᱫᱟᱭ ᱯᱚᱫᱽᱫᱚᱞᱳᱪᱚᱱ ᱵᱮᱥᱨᱟ᱾ ᱡᱤᱭᱟᱹ ᱠᱷᱚᱱ ᱦᱚᱸ ᱱᱟᱯᱟᱱ ᱟᱯᱟᱱᱟᱨᱚ ᱵᱟᱦᱟ ᱢᱮᱱᱟᱜᱼᱟ᱾ ᱮᱱᱦᱚᱸ ᱪᱮᱫᱟᱜ ᱠᱤᱭᱟᱹ ᱞᱟᱹᱜᱤᱫ ᱢᱚᱱ ᱫᱚ ᱡᱚᱨᱚᱜᱼᱟ? ᱮᱱᱦᱚᱸ ᱪᱮᱫᱟᱜ ᱠᱤᱭᱟᱹ ᱞᱟᱹᱜᱤᱫ ᱢᱚᱱ ᱫᱚ ᱡᱚᱨᱚᱜᱼᱟ? ᱪᱮᱫᱟᱜ ᱟᱢᱟᱜ ᱢᱮᱫᱦᱟ ᱧᱮᱧᱮᱞ ᱜᱮ ᱪᱚᱝ ᱥᱟᱱᱟᱧᱟ, ᱡᱟᱹᱱᱩᱢ ᱵᱮᱱᱟᱣ ᱮᱱᱦᱚᱸ ᱠᱤᱭᱟᱹ ᱥᱤᱥᱤᱨ ᱥᱟᱱᱟᱧᱟ᱾ ᱡᱟᱹᱱᱩᱢ ᱵᱮᱱᱟᱣ ᱮᱱᱦᱚᱸ ᱠᱤᱭᱟᱹ ᱥᱤᱥᱤᱨ ᱥᱟᱱᱟᱧᱟ᱾ ᱠᱤᱭᱟᱹ ᱠᱷᱚᱱ ᱦᱚᱸ ᱱᱟᱯᱟᱭ ᱱᱟᱯᱟᱭ ᱟᱨᱦᱚᱸ ᱵᱟᱦᱟ ᱢᱮᱱᱟᱜᱼᱟ, ᱮᱱᱦᱚᱸ ᱪᱮᱫᱟᱜ ᱠᱤᱭᱟᱹ ᱞᱟᱹᱜᱤᱫ ᱢᱚᱱ ᱫᱚ ᱡᱚᱨᱚᱜᱼᱟ? ᱮᱱᱦᱚᱸ ᱪᱮᱫᱟᱜ ᱠᱤᱭᱟᱹ ᱞᱟᱹᱜᱤᱫ ᱢᱚᱱ ᱫᱚ ᱡᱚᱨᱚᱜᱼᱟ? ᱪᱮᱫᱟᱜ ᱟᱢᱟᱜ ᱢᱮᱫᱦᱟ ᱧᱮᱧᱮᱞ ᱜᱮ ᱪᱚᱝ ᱥᱟᱱᱟᱧᱟ, ᱡᱟᱹᱱᱩᱢ ᱵᱮᱱᱟᱣ ᱮᱱᱦᱚᱸ ᱠᱤᱭᱟᱹ ᱥᱤᱥᱤᱨ ᱥᱟᱱᱟᱧᱟ᱾ ᱡᱟᱹᱱᱩᱢ ᱵᱮᱱᱟᱣ ᱮᱱᱦᱚᱸ ᱠᱤᱭᱟᱹ ᱥᱤᱥᱤᱨ ᱥᱟᱱᱟᱧᱟ᱾ ᱠᱤᱭᱟᱹ ᱠᱷᱚᱱ ᱦᱚᱸ ᱱᱟᱯᱟᱭ ᱱᱟᱯᱟᱭ ᱟᱨᱦᱚᱸ ᱵᱟᱦᱟ ᱢᱮᱱᱟᱜᱼᱟ, ᱮᱱᱦᱚᱸ ᱪᱮᱫᱟᱜ ᱠᱤᱭᱟᱹ ᱞᱟᱹᱜᱤᱫ ᱢᱚᱱ ᱫᱚ ᱡᱚᱨᱚᱜᱼᱟ? ᱮᱱᱦᱚᱸ ᱪᱮᱫᱟᱜ ᱠᱤᱭᱟᱹ ᱞᱟᱹᱜᱤᱫ ᱢᱚᱱ ᱫᱚ ᱡᱚᱨᱚᱜᱼᱟ? ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ, ᱥᱮᱨᱮᱧ ᱠᱮᱫᱟᱭ ᱯᱚᱫᱽᱫᱚᱞᱳᱪᱚᱱ ᱵᱮᱥᱨᱟ᱾ ᱱᱤᱛᱚᱜ ᱫᱚ ᱞᱟᱹᱭ ᱦᱩᱭ ᱞᱮᱱ ᱜᱮ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱥᱮᱨᱮᱧ ᱵᱤᱡᱚᱭ ᱦᱮᱢᱵᱽᱨᱚᱢ ᱟᱨ ᱥᱟᱶᱛᱮᱱ ᱠᱚᱣᱟᱜ, ᱢᱚᱫᱚᱱ ᱢᱳᱦᱚᱱ ᱥᱚᱨᱮᱱ ᱟᱨ ᱥᱟᱶᱛᱮᱱ ᱠᱚᱣᱟᱜ, ᱥᱤᱛᱟᱨᱟᱱᱤ ᱦᱟᱸᱥᱫᱟ ᱟᱨ ᱥᱟᱶᱛᱮᱱ ᱠᱚᱣᱟᱜ᱾ ᱟᱨ ᱟᱸᱡᱚᱢᱚᱜᱼᱟ ᱛᱷᱩᱛᱤ, ᱥᱟᱛᱟᱢ ᱫᱚ ᱨᱩᱫᱤ ᱵᱚᱲᱚᱡ ᱫᱚ ᱞᱟᱦᱟᱜ ᱨᱮ ᱵᱟᱫᱷᱚᱠ ᱵᱟᱝ ᱠᱟᱱᱟ, ᱛᱷᱩᱛᱤᱭᱟᱭ ᱥᱚᱛᱛᱮᱥᱥᱚᱨ ᱢᱩᱨᱢᱩ᱾ ᱜᱟᱯᱟᱱᱟᱜ ᱟᱠᱷᱲᱟ ᱠᱟᱹᱢᱤᱦᱚᱨᱟ ᱯᱮ ᱟᱸᱡᱚᱢ ᱠᱮᱫ ᱛᱟᱵᱚᱱᱟ᱾ ᱛᱮᱦᱮᱧᱟᱜ ᱟᱠᱷᱲᱟ ᱨᱮᱭᱟᱜ ᱢᱩᱪᱟᱹᱫ ᱨᱮᱫᱚ ᱤᱛᱤ ᱢᱩᱨᱢᱩ ᱟᱨ ᱥᱟᱶᱛᱮᱱ ᱠᱚᱣᱟᱜ ᱯᱚᱨᱚᱵᱽ ᱥᱮᱨᱮᱧ ᱵᱚᱱ ᱟᱸᱡᱚᱢ ᱛᱚᱨᱟ ᱞᱮᱜᱮ᱾ ᱥᱮᱨᱮᱧ ᱨᱮᱫᱚ ᱤᱛᱤ ᱢᱩᱨᱢᱩ᱾